ᱦᱩᱭ ᱞᱮᱠ ᱠᱟᱱᱟ᱾ ᱥᱟᱱᱛᱟᱲᱤ ᱯᱟᱹᱨᱥᱤ ᱵᱟᱝᱞᱟ ᱥᱠᱨᱤᱯᱴ ᱛᱮ ᱯᱟᱲᱦᱟᱣ ᱟᱨ ᱚᱞ ᱫᱟᱲᱮ ᱥᱟᱶᱛᱮ ᱴᱟᱭᱤᱯ ᱫᱟᱲᱮ ᱦᱚᱸ ᱛᱟᱦᱮᱱ ᱞᱮᱠ ᱠᱟᱱᱟ᱾ ᱠᱚᱢᱯᱤᱭᱩᱴᱟᱨ ᱛᱮ ᱠᱟᱹᱢᱤ ᱫᱟᱲᱮ ᱦᱚᱸ ᱡᱟᱹᱨᱩᱲ ᱠᱟᱱᱟ᱾ ᱡᱮᱜᱮᱛ ᱨᱮᱭᱟᱜ, ᱫᱤᱥᱚᱢ ᱨᱮᱭᱟᱜ ᱦᱩᱵᱤᱜᱚᱛ ᱵᱟᱵᱚᱛ ᱵᱟᱰᱟᱭ ᱥᱟᱶᱛᱮ ᱥᱟᱱᱛᱟᱲᱤ ᱥᱟᱶᱦᱮᱫ, ᱞᱟᱠᱪᱟᱨ, ᱟᱹᱨᱤᱪᱟᱹᱞᱤ ᱵᱟᱵᱚᱛ ᱜᱮᱭᱟᱱ ᱛᱟᱦᱮᱱ ᱮᱠᱟᱞ ᱡᱟᱹᱨᱩᱲ ᱠᱟᱱᱟ᱾ ᱟᱹᱨᱡᱤ ᱥᱟᱠᱟᱢ ᱨᱮ ᱟᱯᱮᱭᱟᱜ ᱵᱟᱭᱳᱰᱟᱴᱟ ᱢᱮᱱᱮᱠ ᱧᱩᱛᱩᱢ, ᱜᱟᱨᱡᱮᱱ ᱧᱩᱛᱩᱢ, ᱴᱷᱤᱠᱟᱹᱱᱟ, ᱡᱟᱱᱟᱢ ᱢᱟᱹᱦᱤᱛ, ᱩᱢᱮᱨ, ᱥᱮᱪᱮᱫ ᱫᱟᱲᱮ, ᱢᱳᱵᱟᱭᱤᱞ ᱱᱟᱢᱵᱟᱨ ᱟᱨ ᱤᱢᱮᱞ ᱟᱭᱰᱤ ᱮᱢ ᱦᱩᱭᱩᱜᱼᱟ᱾ ᱫᱚᱨᱠᱷᱟᱥᱛᱚ ᱥᱮ ᱟᱹᱨᱡᱤ ᱥᱟᱠᱟᱢ ᱫᱚ ᱥᱴᱮᱥᱚᱱ ᱰᱟᱭᱨᱮᱠᱴᱚᱨ, ᱟᱠᱟᱥᱵᱟᱬᱤ ᱠᱳᱞᱠᱟᱛᱟ ᱧᱩᱛᱩᱢ ᱛᱮ ᱥᱟᱱᱛᱟᱲᱤ ᱟᱠᱷᱲᱟ ᱨᱮᱱᱟᱜ ᱤᱢᱮᱞ ᱟᱭᱰᱤ ᱛᱟᱞᱟ ᱛᱮᱜᱮ ᱯᱷᱮᱵᱽᱨᱩᱣᱟᱨᱤ ᱪᱟᱸᱫᱚ ᱨᱮᱭᱟᱜ 7 ᱢᱟᱹᱦᱤᱛ ᱢᱩᱫᱽᱨᱮ ᱟᱹᱨᱡᱤ ᱥᱟᱠᱟᱢ ᱠᱳᱞ ᱨᱮᱭᱟᱜ ᱢᱩᱪᱟᱹᱫ ᱢᱟᱹᱦᱤᱛ ᱛᱟᱦᱮᱸ ᱠᱟᱱᱟ᱾ ᱚᱱᱟ ᱵᱟᱹᱲᱛᱤ ᱠᱟᱛᱮᱫ 9 ᱢᱟᱹᱦᱤᱛ ᱢᱩᱫᱽᱨᱮ ᱟᱹᱨᱡᱤ ᱥᱟᱠᱟᱢ ᱫᱚ ᱠᱳᱞ ᱦᱩᱭᱩᱜᱼᱟ᱾ ᱤᱢᱮᱞ ᱟᱭᱰᱤ ᱫᱚ ᱠᱟᱱᱟ airsanthaliprogram@gmail.com᱾ ᱥᱟᱱᱟᱢᱟᱜ ᱜᱮ ᱦᱩᱰᱤᱧ ᱟᱠᱷᱚᱨ ᱛᱮ ᱚᱞ ᱦᱩᱭᱩᱜᱼᱟ, airsanthaliprogramme, airsanthaliprogram@gmail.com᱾ Interview ᱨᱮᱱᱟᱜ ᱪᱤᱴᱷᱤ ᱠᱚᱦᱚᱸ ᱨᱟᱹᱥᱤᱭᱟᱹ ᱠᱚᱣᱟᱜ ᱤᱢᱮᱞ ᱟᱭᱰᱤ ᱛᱟᱞᱟ ᱛᱮᱜᱮ ᱠᱳᱞᱚᱜᱚᱜᱼᱟ᱾ ᱪᱤᱴᱷᱤ ᱫᱚ ᱰᱟᱠ ᱛᱟᱞᱟ ᱛᱮᱫᱚ ᱵᱟᱝ ᱠᱳᱞᱚᱜᱚᱜᱼᱟ᱾ ᱵᱟᱰᱟᱭ ᱫᱚᱦᱚ ᱞᱮᱠ ᱠᱟᱱᱟ, ᱵᱨᱚᱰᱠᱟᱥᱴ ᱮᱥᱤᱥᱴᱮᱱᱴ ᱞᱟᱹᱜᱤᱫ ᱡᱟᱦᱟᱸᱭ ᱨᱟᱹᱥᱤᱭᱟᱹ ᱠᱚ ᱯᱮᱱᱮᱞ ᱨᱮᱠᱚ ᱥᱮᱞᱮᱫᱚᱜᱼᱟ, ᱩᱱᱠᱩ ᱫᱚ ᱮᱥᱟᱭᱤᱱᱢᱮᱱᱴ ᱵᱮᱥᱤᱥ ᱛᱮ ᱟᱠᱷᱲᱟ ᱨᱮᱭᱟᱜ ᱞᱟᱹᱠᱛᱤ ᱞᱮᱠᱟᱛᱮ ᱪᱟᱸᱫᱚ ᱨᱮ ᱵᱟᱹᱲᱛᱤ ᱠᱟᱛᱮᱫ 6 ᱢᱟᱦᱟ ᱰᱤᱭᱩᱴᱤ ᱥᱮ ᱠᱟᱹᱢᱤ ᱠᱚ ᱧᱟᱢ ᱫᱟᱲᱮᱭᱟᱜᱼᱟ᱾ ᱱᱚᱣᱟ ᱯᱮᱱᱮᱞ ᱠᱷᱚᱱ ᱨᱟᱹᱥᱤᱭᱟᱹ ᱠᱚᱫᱚ ᱥᱛᱷᱟᱭᱤ ᱠᱟᱹᱢᱤᱭᱟᱹ ᱞᱮᱠᱟᱛᱮ ᱫᱚ ᱵᱟᱝ ᱠᱚ ᱫᱟᱹᱵᱤ ᱫᱟᱲᱮᱭᱟᱜᱼᱟ᱾ ᱫᱤᱥᱟᱹ ᱫᱚᱦᱚᱭ ᱢᱟᱵᱚᱱ, ᱫᱚᱨᱠᱷᱟᱥᱛᱚ ᱥᱮ ᱟᱹᱨᱡᱤ ᱥᱟᱠᱟᱢ ᱫᱚ ᱥᱟᱱᱛᱟᱲᱤ ᱟᱠᱷᱲᱟ ᱨᱮᱱᱟᱜ ᱤᱢᱮᱞ ᱟᱭᱰᱤ ᱛᱟᱞᱟ ᱛᱮᱜᱮ ᱯᱷᱮᱵᱽᱨᱩᱣᱟᱨᱤ ᱪᱟᱸᱫᱚ ᱨᱮᱱᱟᱜ 9 ᱢᱟᱹᱦᱤᱛ ᱢᱩᱫᱽᱨᱮ ᱟᱹᱨᱡᱤ ᱥᱟᱠᱟᱢ ᱫᱚ ᱠᱳᱞ ᱦᱩᱭᱩᱜᱼᱟ᱾ ᱤᱢᱮᱞ ᱟᱭᱰᱤ ᱫᱚ ᱟᱨ ᱢᱤᱫ ᱫᱷᱟᱣ ᱞᱟᱹᱭᱚᱜᱚᱜ ᱠᱟᱱᱟ, airsanthaliprogram@gmail.com, airsanthaliprogramme᱾ ᱥᱟᱱᱟᱢᱟᱜ ᱜᱮ ᱦᱩᱰᱤᱧ ᱟᱠᱷᱚᱨ ᱛᱮ ᱚᱞ ᱦᱩᱭᱩᱜᱼᱟ᱾ ᱩᱪᱷᱟᱹᱱ ᱢᱩᱪᱟᱹᱫ ᱮᱱᱟ᱾ ᱠᱳᱨᱳᱱᱟ ᱢᱚᱦᱟᱢᱟᱨᱤ ᱨᱮ ᱫᱩᱱᱤᱭᱟᱹ ᱨᱮᱱ ᱱᱮ ᱦᱚᱲ ᱠᱚ ᱛᱤᱱᱨᱮ ᱚᱲᱟᱜ ᱨᱮᱠᱚ ᱥᱤᱧ ᱯᱚᱴᱚᱢ ᱞᱮᱱᱟ, ᱩᱱ ᱟᱵᱚᱨᱮᱱ ᱠᱳᱨᱳᱱᱟ ᱡᱳᱫᱷᱟ ᱠᱚ ᱟᱠᱚᱣᱟᱜ ᱡᱤᱣᱤ ᱪᱩᱯᱩᱫ ᱠᱟᱛᱮ ᱫᱤᱥᱚᱢ ᱦᱚᱲ ᱠᱚᱣᱟᱜ ᱥᱮᱵᱟ ᱨᱮᱠᱚ ᱪᱷᱩᱴᱟᱹᱣ ᱞᱮᱱᱟ᱾ ᱢᱚᱦᱟᱢᱟᱨᱤ ᱚᱠᱛᱮ ᱩᱱᱠᱩᱣᱟᱜ ᱟᱞᱟᱭ ᱟᱨ ᱥᱚᱯᱨᱚᱫ ᱫᱚ ᱵᱟᱝ ᱵᱮᱨᱛᱷᱟᱜᱼᱟ᱾ ᱱᱤᱛ ᱵᱷᱟᱨᱚᱛ ᱨᱮ ᱠᱳᱨᱳᱱᱟ ᱥᱟᱶ ᱢᱚᱠᱟᱵᱮᱞᱟᱭ ᱞᱟᱹᱜᱤᱫ ᱛᱮ ᱵᱟᱨᱭᱟ ᱵᱷᱮᱠᱥᱤᱱ ᱵᱮᱱᱟᱣ ᱟᱠᱟᱱᱟ᱾ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱟᱹᱭᱩᱨ ᱛᱮ ᱯᱩᱨᱟᱹ ᱫᱤᱥᱚᱢ ᱥᱟᱶᱛᱮ ᱯᱚᱱᱚᱛ ᱠᱚ ᱱᱤᱭᱟᱹ ᱟᱡᱟᱨ ᱠᱷᱚᱱ ᱫᱩᱜᱚᱜ ᱞᱟᱹᱜᱤᱫ ᱛᱮ ᱟᱯᱲᱮ ᱛᱮ ᱛᱤᱸᱜᱩ ᱠᱮᱴᱮᱡᱚᱜ ᱨᱮᱱᱟᱜ ᱠᱚ ᱨᱤᱠᱟᱹ ᱟᱠᱟᱫᱟ᱾ ᱥᱟᱱᱟᱢ ᱠᱚ ᱠᱳᱨᱳᱱᱟ ᱠᱷᱚᱱ ᱫᱩᱜᱚᱜ ᱞᱟᱹᱜᱤᱫ ᱛᱮ ᱴᱤᱠᱟᱹ ᱦᱟᱛᱟᱣ ᱢᱟ᱾ ᱞᱟᱹᱠᱛᱤ ᱨᱮᱫᱚ ᱥᱩᱨ ᱨᱮᱱᱟᱜ ᱛᱤᱠᱤᱪᱷᱟ ᱛᱟᱞᱢᱟ ᱠᱚᱨᱮ ᱠᱷᱚᱡᱽ ᱛᱚᱞᱟᱥ ᱢᱟ᱾ ᱴᱤᱠᱟᱹ ᱫᱚ ᱠᱳᱨᱳᱱᱟ ᱵᱤᱨᱩᱫᱷ ᱞᱟᱹᱲᱦᱟᱹᱭ ᱨᱮᱱᱟᱜ ᱦᱟᱹᱛᱭᱟᱹᱨ ᱠᱟᱱᱟ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱞᱟᱹᱭ ᱟᱠᱟᱫᱟ ᱡᱮ ᱵᱷᱟᱨᱚᱛ ᱫᱚ ᱫᱤᱥᱚᱢ ᱨᱤᱱ ᱥᱟᱭᱠᱟᱲᱟ 100 ᱦᱟᱹᱴᱤᱧ ᱦᱚᱲ ᱜᱮ ᱠᱳᱵᱷᱤᱰ ᱴᱤᱠᱟᱹ ᱮᱢᱚᱜ ᱨᱮᱱᱟᱜ ᱡᱚᱥ ᱥᱮᱫ ᱮ ᱞᱟᱦᱟ ᱪᱟᱞᱟᱜ ᱠᱟᱱᱟ᱾ ᱩᱱᱤ ᱫᱚ ᱛᱮᱦᱮᱧ ᱨᱟᱡᱽᱡᱚ ᱥᱚᱵᱷᱟ ᱨᱮ ᱫᱤᱥᱚᱢ ᱜᱚᱢᱠᱮ ᱢᱟᱱᱚᱛᱟᱱ ᱨᱟᱢᱱᱟᱛᱷ ᱠᱳᱵᱤᱱᱫ ᱟᱜ ᱞᱮᱠᱪᱟᱨ ᱥᱟᱨᱦᱟᱣ ᱠᱟᱛᱮ ᱞᱟᱹᱭ ᱟᱠᱟᱫᱟ ᱡᱮ ᱠᱳᱵᱷᱤᱰ ᱢᱚᱦᱟᱢᱟᱨᱤ ᱫᱚ ᱢᱟᱱᱣᱟ ᱡᱟᱹᱛᱤ ᱜᱮ ᱢᱤᱫ ᱢᱟᱨᱟᱝ ᱪᱮᱞᱮᱧᱡᱽ ᱥᱟᱢᱟᱝ ᱨᱮᱭ ᱛᱤᱸᱜᱩ ᱟᱠᱟᱫᱮᱭᱟ᱾ ᱢᱮᱱᱠᱷᱟᱱ ᱦᱚᱲᱢᱚ ᱥᱟᱶᱟᱨ ᱠᱟᱹᱢᱤᱭᱟᱹ, ᱰᱟᱠᱛᱚᱨ, ᱱᱟᱨᱥ, ᱥᱟᱬᱮᱥᱤᱭᱟᱹ ᱥᱟᱶᱛᱮ ᱥᱟᱢᱟᱝ ᱛᱷᱚᱠ ᱨᱤᱱ ᱡᱷᱚᱛᱚᱢ ᱠᱳᱨᱳᱱᱟ ᱡᱳᱫᱷᱟ ᱠᱚᱣᱟᱜ ᱟᱹᱰᱤ ᱟᱸᱴ ᱠᱷᱟᱴᱟᱣ ᱟᱨ ᱢᱩᱠᱟᱹᱵᱤᱞᱟᱹ ᱛᱮ ᱵᱷᱟᱨᱚᱛ ᱫᱚ ᱚᱱᱟ ᱢᱚᱦᱟᱢᱟᱨᱤ ᱢᱩᱠᱟᱹᱵᱤᱞᱟᱹ ᱫᱟᱲᱮ ᱟᱠᱟᱫᱟ᱾ ᱫᱷᱟᱹᱨᱛᱤ ᱡᱟᱠᱟᱛ ᱨᱮ ᱵᱷᱟᱨᱚᱛᱟᱜ ᱱᱚᱣᱟ ᱠᱩᱨᱩᱢᱩᱴᱩ ᱟᱨ 130 ᱠᱳᱴᱤ ᱵᱷᱟᱨᱚᱛ ᱨᱤᱱ ᱱᱟᱜᱟᱨᱤᱭᱟᱹ ᱠᱚᱣᱟᱜ ᱢᱚᱱᱮ ᱨᱮᱱᱟᱜ ᱫᱟᱲᱮ ᱫᱚ ᱥᱟᱨᱦᱟᱣ ᱦᱩᱭ ᱟᱠᱟᱱᱟ᱾ ᱩᱱᱤ ᱫᱚ ᱟᱨᱦᱚᱸᱭ ᱞᱟᱹᱭ ᱟᱠᱟᱫᱟ ᱡᱮ ᱯᱷᱩᱨᱜᱟᱹᱞ ᱵᱷᱟᱨᱚᱛ ᱨᱮᱱᱟᱜ 75 ᱥᱮᱨᱢᱟ ᱯᱩᱨᱟᱹᱣ ᱨᱮ ᱫᱤᱥᱚᱢ ᱫᱚ ᱡᱚᱠᱷᱚᱱ ᱟᱡᱟᱫᱤ ᱠᱟ ᱢᱚᱦᱳᱛᱥᱚᱵ ᱮ ᱯᱟᱞᱟᱣᱮᱫᱼᱟ, ᱩᱱᱜᱮ ᱫᱟᱨᱟᱭ ᱠᱟᱱ 25 ᱥᱮᱨᱢᱟ ᱨᱮ ᱫᱤᱥᱚᱢ ᱫᱚ ᱚᱠᱟ ᱞᱮᱠᱟᱨᱮ ᱞᱟᱦᱟᱱᱛᱤ ᱨᱮᱱᱟᱜ ᱪᱚᱴ ᱪᱩᱲᱟᱹ ᱨᱮ ᱥᱮᱴᱮᱨ ᱜᱟᱱᱚᱜᱼᱟ, ᱚᱱᱟ ᱵᱟᱵᱚᱛ ᱛᱮ ᱴᱷᱟᱲᱚ ᱜᱚᱴᱟ ᱟᱛᱟᱝ ᱨᱮᱱᱟᱜ ᱱᱚᱣᱟ ᱜᱮ ᱡᱚᱛᱷᱟᱛ ᱚᱠᱛᱚ ᱠᱟᱱᱟ᱾ ᱢᱟᱱᱚᱛᱟᱱ ᱫᱤᱥᱚᱢ ᱜᱚᱢᱠᱮ ᱫᱚ ᱟᱡᱟᱜ ᱞᱮᱠᱪᱟᱨ ᱨᱮ ᱫᱟᱨᱟᱭ ᱠᱟᱱ 25 ᱥᱮᱨᱢᱟ ᱨᱮᱱᱟᱜ ᱦᱚᱨ ᱫᱤᱥᱟᱹ ᱟᱨ ᱥᱟᱶᱛᱟ ᱨᱮᱱᱟᱜ ᱟᱭᱢᱟ ᱛᱷᱚᱠ ᱨᱤᱱ ᱦᱚᱲ ᱠᱚᱣᱟᱜ ᱵᱷᱟᱹᱞᱟᱹᱭ ᱨᱮ ᱟᱛᱟᱝ ᱟᱠᱟᱱ ᱥᱚᱨᱠᱟᱨᱟᱜ ᱠᱟᱹᱢᱤᱦᱚᱨᱟ ᱠᱚᱜᱮᱭ ᱥᱟᱵ ᱨᱟᱠᱟᱵ ᱟᱠᱟᱫᱼᱟ ᱢᱮᱱᱛᱮ ᱦᱚᱸ ᱢᱟᱱᱚᱛᱟᱱ ᱢᱟᱨᱟᱝ ᱢᱚᱱᱛᱨᱤ ᱫᱚᱭ ᱞᱟᱹᱭ ᱛᱚᱨᱟ ᱟᱠᱟᱫᱼᱟ᱾ ᱛᱚᱸᱜᱮ 2022 ᱥᱟᱞ ᱨᱮᱱᱟᱜ ᱯᱟᱨᱚᱢᱮᱱ ᱡᱟᱱᱩᱣᱟᱨᱤ ᱪᱟᱸᱫᱚ ᱫᱷᱟᱹᱵᱤᱡ ᱛᱮ 43 ᱠᱳᱴᱤ 34 ᱞᱟᱠᱷ ᱠᱷᱚᱱ ᱦᱚᱸ ᱰᱷᱮᱨ ᱯᱮᱱ ᱢᱮᱱᱮᱠ ᱯᱟᱨᱢᱟᱱᱮᱱᱴ ᱮᱠᱟᱣᱩᱱᱴ ᱱᱚᱢᱵᱚᱨ ᱫᱚ ᱟᱫᱷᱟᱨ ᱠᱟᱨᱰ ᱥᱟᱞᱟᱜ ᱡᱚᱯᱲᱟᱣ ᱜᱟᱱ ᱟᱠᱟᱱᱟ ᱢᱮᱱᱛᱮ ᱞᱳᱠᱥᱚᱵᱷᱟ ᱨᱮ ᱢᱤᱫ ᱚᱞᱵᱮᱞ ᱠᱩᱠᱞᱤ ᱨᱮᱱᱟᱜ ᱛᱮᱞᱟ ᱞᱮᱠᱟᱛᱮ ᱠᱮᱱᱫᱨᱤᱭᱚ ᱠᱟᱹᱣᱰᱤ ᱫᱚᱯᱛᱚᱨ ᱨᱤᱱᱤᱡ ᱥᱚᱦᱚᱫ ᱢᱚᱱᱛᱨᱤ ᱢᱟᱱᱚᱛᱟᱱ ᱯᱚᱝᱠᱚᱡᱽ ᱪᱳᱣᱫᱷᱩᱨᱤ ᱞᱟᱹᱭ ᱟᱠᱟᱫᱼᱟ᱾ ᱛᱚᱸᱜᱮ ᱥᱮᱨᱢᱟ ᱨᱮᱱᱟᱜ ᱫᱟᱨᱟᱭ ᱠᱟᱱ 31 ᱢᱟᱨᱪ ᱫᱷᱟᱹᱵᱤᱡ ᱚᱱᱟ ᱡᱚᱯᱲᱟᱣ ᱠᱟᱹᱢᱤ ᱫᱚ ᱦᱩᱭᱩᱜᱼᱟ ᱢᱮᱱᱛᱮ ᱩᱱᱤ ᱫᱚᱭ ᱞᱟᱹᱭ ᱛᱚᱨᱟ ᱟᱠᱟᱫᱼᱟ᱾ ᱫᱤᱥᱚᱢ ᱡᱟᱠᱟᱛ ᱨᱮ ᱫᱤᱱᱟᱹᱢ ᱠᱳᱨᱳᱱᱟ ᱟᱡᱟᱨ ᱩᱱᱩᱪᱟᱹᱨ ᱨᱮᱱᱟᱜ ᱞᱮᱠᱷᱟ ᱫᱚ ᱠᱚᱢ ᱟᱠᱟᱱ ᱨᱮᱦᱚᱸ, ᱦᱟᱱᱟ ᱯᱩᱨᱤ ᱟᱠᱟᱱ ᱠᱚᱣᱟᱜ ᱞᱮᱠᱷᱟ ᱫᱚ ᱵᱟᱲᱦᱟᱣ ᱟᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱵᱩᱞᱮᱴᱤᱱ ᱚᱱᱩᱥᱟᱨ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 67,597 ᱦᱚᱲ ᱫᱚ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱢᱟᱲᱟᱝ ᱦᱤᱞᱚᱜ ᱡᱟᱦᱟᱸ ᱞᱮᱠᱷᱟ ᱫᱚ ᱛᱟᱦᱮᱸ ᱠᱟᱱᱟ 83,876 ᱦᱚᱲ᱾ ᱥᱟᱭᱠᱟᱲᱟ ᱦᱟᱹᱴᱤᱧ ᱚᱝᱥᱟᱨ ᱚᱱᱟ ᱞᱮᱠᱷᱟ ᱫᱚ 19.4 ᱦᱟᱹᱴᱤᱧ ᱠᱚᱢ ᱜᱮᱭᱟ᱾ ᱚᱱᱟ ᱚᱠᱛᱚ ᱵᱷᱤᱛᱨᱤ ᱨᱮ ᱟᱨᱦᱚᱸ 80,456 ᱦᱚᱲ ᱫᱚᱠᱚ ᱵᱮᱥ ᱨᱩᱣᱟᱹᱲ ᱟᱠᱟᱱ ᱨᱮᱦᱚᱸ, 1188 ᱦᱚᱲᱟᱜ ᱡᱤᱣᱤ ᱵᱟᱹᱛᱤ ᱫᱚ ᱤᱬᱤᱡ ᱟᱠᱟᱱ ᱛᱟᱠᱚᱣᱟ᱾ ᱢᱟᱲᱟᱝ ᱦᱤᱞᱚᱜ ᱡᱟᱦᱟᱸ ᱞᱮᱠᱷᱟ ᱫᱚ ᱛᱟᱦᱮᱸ ᱠᱟᱱᱟ ᱢᱚᱴᱷᱮ 895 ᱦᱚᱲ᱾ ᱱᱤᱛᱚᱜ ᱛᱤᱠᱤᱪᱷᱟ ᱨᱮ ᱢᱮᱱᱟᱜ ᱠᱚ ᱨᱩᱜᱤ ᱠᱚᱣᱟᱜ ᱞᱮᱠᱷᱟ ᱫᱚ ᱦᱩᱭᱩᱜ ᱠᱟᱱᱟ 994,891 ᱦᱚᱲ᱾ ᱫᱤᱥᱚᱢ ᱡᱟᱠᱟᱛ ᱨᱮ ᱡᱟᱹᱛᱤᱭᱟᱹᱨᱤ ᱴᱤᱠᱟᱹ ᱮᱢᱚᱜ ᱠᱟᱹᱢᱤᱦᱚᱨᱟ ᱛᱟᱞᱟᱛᱮ ᱢᱩᱪᱟᱹᱫ ᱧᱟᱢ ᱠᱷᱚᱵᱚᱨ ᱫᱷᱟᱹᱵᱤᱡ 170 ᱠᱳᱴᱤ 26 ᱞᱟᱠᱷ 75 ᱦᱟᱡᱟᱨ ᱦᱚᱲ ᱫᱚ ᱠᱳᱨᱳᱱᱟ ᱴᱤᱠᱟᱹ ᱨᱮᱱᱟᱜ ᱰᱳᱡᱽ ᱠᱚ ᱦᱟᱛᱟᱣ ᱟᱠᱟᱫᱼᱟ᱾ ᱚᱱᱟ ᱢᱩᱫᱽᱨᱮ 1 ᱠᱳᱴᱤ 46 ᱞᱟᱠᱷ 92 ᱦᱟᱡᱟᱨ ᱠᱷᱚᱱ ᱰᱷᱮᱨ ᱦᱚᱲ ᱫᱚ ᱛᱮᱥᱟᱨ ᱢᱮᱱᱮᱠ ᱵᱩᱥᱴᱟᱨ ᱰᱳᱡᱽ ᱠᱚ ᱦᱟᱛᱟᱣ ᱟᱠᱟᱫᱼᱟ ᱢᱮᱱᱛᱮ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠ ᱯᱟᱦᱴᱟ ᱠᱷᱚᱱ ᱞᱟᱹᱭ ᱟᱠᱟᱱᱟ᱾ ᱱᱚᱛᱮ ᱯᱚᱪᱷᱤᱢ ᱵᱟᱝᱞᱟ ᱯᱚᱱᱚᱛ ᱨᱮᱦᱚᱸ ᱫᱤᱱᱟᱹᱢ ᱠᱳᱨᱳᱱᱟ ᱟᱡᱟᱨ ᱩᱱᱩᱪᱟᱹᱲ ᱨᱮᱱᱟᱜ ᱞᱮᱠᱷᱟ ᱫᱚ ᱟᱹᱰᱤ ᱛᱮᱫ ᱜᱮ ᱠᱚᱢ ᱟᱠᱟᱱᱟ᱾ ᱯᱚᱱᱚᱛ ᱦᱚᱲᱢᱚ ᱥᱟᱶᱟᱨ ᱫᱚᱯᱛᱚᱨᱟᱜ ᱵᱩᱞᱮᱴᱤᱱ ᱚᱱᱩᱥᱟᱨ ᱯᱟᱨᱚᱢᱮᱱ 24 ᱴᱟᱲᱟᱝ ᱨᱮ ᱱᱟᱣᱟ ᱠᱟᱛᱮ ᱟᱨᱦᱚᱸ 641 ᱦᱚᱲ ᱫᱚ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱢᱟᱲᱟᱝ ᱦᱤᱞᱚᱜ ᱡᱟᱦᱟᱸ ᱞᱮᱠᱷᱟ ᱫᱚ ᱛᱟᱦᱮᱸ ᱠᱟᱱᱟ 835 ᱦᱚᱲ᱾ ᱚᱱᱟ ᱚᱠᱛᱚ ᱵᱷᱤᱛᱨᱤ ᱨᱮ ᱟᱨᱦᱚᱸ 1742 ᱦᱚᱲ ᱫᱚᱠᱚ ᱵᱮᱥ ᱨᱩᱣᱟᱹᱲ ᱟᱠᱟᱱ ᱨᱮᱦᱚᱸ 29 ᱦᱚᱲᱟᱜ ᱡᱤᱣᱤ ᱵᱟᱹᱛᱤ ᱫᱚ ᱤᱬᱤᱡ ᱟᱠᱟᱱ ᱛᱟᱠᱚᱣᱟ᱾ 23 ᱢᱟᱦᱟ ᱛᱟᱭᱚᱢ ᱫᱤᱱᱟᱹᱢ ᱨᱮᱱᱟᱜ ᱦᱟᱱᱟ ᱯᱩᱨᱤ ᱟᱠᱟᱱ ᱠᱚᱣᱟᱜ ᱞᱮᱠᱷᱟ ᱫᱚ 30 ᱞᱟᱛᱟᱨ ᱨᱮ ᱟᱬᱜᱚᱭᱮᱱᱟ᱾ ᱞᱟᱹᱭ ᱛᱚᱨᱟ ᱜᱟᱱᱚᱜᱼᱟ ᱡᱮ ᱩᱛᱛᱚᱨ 24 ᱯᱚᱨᱜᱚᱱᱟ ᱨᱮ 105 ᱦᱚᱲ, ᱠᱳᱞᱠᱟᱛᱟ ᱨᱮ 75 ᱦᱚᱲ, ᱫᱚᱠᱷᱤᱱ 24 ᱯᱚᱨᱜᱚᱱᱟ ᱨᱮ 65 ᱦᱚᱲ, ᱟᱞᱤᱯᱩᱨ ᱫᱩᱣᱟᱨ ᱨᱮ 36 ᱦᱚᱲ ᱟᱨ ᱫᱟᱨᱡᱤᱞᱤᱝ ᱨᱮ 33 ᱦᱚᱲ ᱫᱚ ᱱᱟᱣᱟ ᱠᱟᱛᱮ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮᱦᱚᱸ ᱢᱩᱪᱟᱹᱫ ᱧᱟᱢ ᱟᱠᱟᱱ ᱠᱷᱚᱵᱚᱨ ᱫᱷᱟᱹᱵᱤᱡ ᱛᱮ 12 ᱠᱳᱴᱤ 42 ᱞᱟᱠᱷ 88 ᱦᱟᱡᱟᱨ 392 ᱦᱚᱲ ᱫᱚ ᱠᱳᱨᱳᱱᱟ ᱴᱤᱠᱟᱹ ᱨᱮᱱᱟᱜ ᱰᱳᱡᱽ ᱠᱚ ᱦᱟᱛᱟᱣ ᱟᱠᱟᱫᱼᱟ᱾ ᱚᱱᱟ ᱢᱩᱫᱽᱨᱮ ᱯᱩᱭᱞᱩ ᱰᱳᱡᱽ ᱫᱚ 6 ᱠᱳᱴᱤ 95 ᱞᱟᱠᱷ 55 ᱦᱟᱡᱟᱨ ᱟᱨ 5 ᱠᱳᱴᱤ 35 ᱞᱟᱠᱷ 62 ᱦᱟᱡᱟᱨ ᱠᱷᱚᱱ ᱰᱷᱮᱨ ᱦᱚᱲ ᱫᱚ ᱫᱚᱥᱟᱨ ᱰᱳᱡᱽ ᱠᱚ ᱦᱟᱛᱟᱣ ᱟᱠᱟᱫᱼᱟ᱾ ᱛᱮᱥᱟᱨ ᱢᱮᱱᱮᱠ ᱵᱩᱥᱴᱟᱨ ᱰᱳᱡᱽ ᱠᱚ ᱦᱟᱛᱟᱣ ᱟᱠᱟᱫᱼᱟ 11 ᱞᱟᱠᱷ 69 ᱦᱟᱡᱟᱨ 697 ᱦᱚᱲ᱾ ᱠᱳᱵᱷᱤᱰ ᱴᱤᱠᱟᱹ ᱦᱟᱛᱟᱣ ᱞᱟᱹᱜᱤᱫ ᱛᱮ ᱟᱫᱷᱟᱨ ᱠᱟᱨᱰ ᱮᱢ ᱛᱮᱜᱮ ᱦᱩᱭᱩᱜᱼᱟ ᱢᱮᱱᱛᱮ ᱡᱟᱦᱟᱸ ᱞᱟᱹᱭᱚᱜ ᱠᱟᱱᱟ, ᱚᱱᱟ ᱫᱚ ᱵᱟᱝ ᱡᱚᱛᱷᱟᱛᱟ᱾ ᱟᱫᱷᱟᱨ ᱠᱟᱨᱰ ᱵᱟᱝ ᱮᱢᱚᱜ ᱨᱮᱦᱚᱸ ᱠᱳᱵᱷᱤᱰ ᱴᱤᱠᱟᱹ ᱫᱚ ᱦᱟᱛᱟᱣ ᱜᱟᱱᱚᱜᱼᱟ ᱢᱮᱱᱛᱮ ᱥᱩᱯᱨᱤᱢ ᱠᱳᱨᱴ ᱮ ᱞᱟᱹᱭ ᱟᱠᱟᱫᱼᱟ᱾ ᱢᱤᱫᱴᱟᱝ ᱡᱚᱱᱚᱥᱟᱨᱛᱷᱚ ᱢᱟᱢᱞᱟ ᱨᱮᱱᱟᱜ ᱦᱤᱭᱟᱨᱤᱝ ᱢᱮᱱᱮᱠ ᱥᱩᱱᱟᱹᱱᱤ ᱨᱮ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱢᱚᱱᱛᱨᱚᱠ ᱯᱟᱦᱴᱟ ᱠᱷᱚᱱ ᱦᱚᱞᱟᱱᱚᱜ ᱥᱩᱯᱨᱤᱢ ᱠᱳᱨᱴ ᱨᱮ ᱢᱤᱫ ᱦᱚᱞᱚᱯᱷᱱᱟᱢᱟ ᱨᱮ ᱞᱟᱹᱭ ᱟᱠᱟᱱᱟ ᱡᱮ ᱠᱳ-ᱣᱤᱱ ᱯᱳᱨᱴᱟᱞ ᱨᱮ ᱴᱤᱠᱟᱹ ᱦᱟᱛᱟᱣ ᱞᱟᱹᱜᱤᱫ ᱛᱮ ᱧᱩᱛᱩᱢ ᱚᱞ ᱦᱚᱪᱚ ᱨᱮ ᱟᱨᱮ ᱜᱚᱴᱟᱝ ᱱᱚᱛᱷᱤ ᱢᱩᱫᱽ ᱠᱷᱚᱱ ᱡᱟᱦᱟᱱᱟᱜ ᱜᱮ ᱢᱤᱫᱴᱟᱝ ᱮᱢ ᱞᱮᱠᱷᱟᱱ ᱜᱮ ᱦᱩᱭᱩᱜᱼᱟ᱾ ᱟᱫᱷᱟᱨ ᱠᱟᱨᱰ ᱜᱮ ᱮᱢ ᱦᱩᱭᱩᱜᱼᱟ, ᱚᱱᱠᱟ ᱫᱚ ᱵᱟᱝᱟ᱾ ᱱᱚᱫᱤᱭᱟ ᱡᱤᱞᱟᱹ ᱨᱮᱱᱟᱜ ᱠᱨᱤᱥᱱᱚᱱᱚᱜᱚᱨ ᱠᱚᱞᱮᱡᱤᱭᱮᱴ ᱥᱠᱩᱞ ᱨᱤᱱ ᱦᱮᱰᱢᱟᱥᱴᱟᱨ ᱢᱟᱱᱚᱛᱟᱱ ᱢᱚᱱᱳᱨᱚᱧᱡᱚᱱ ᱵᱤᱥᱣᱟᱥ ᱟᱨ ᱚᱱᱟ ᱥᱠᱩᱞ ᱨᱤᱱᱤᱡ ᱜᱮ ᱥᱚᱦᱚᱫ ᱢᱟᱪᱮᱛ ᱢᱟᱱᱚᱛᱟᱱ ᱱᱤᱢᱟᱭ ᱢᱚᱡᱩᱢᱫᱟᱨ ᱛᱟᱹᱠᱤᱱ ᱫᱚ ᱠᱚᱢᱤᱥᱚᱱᱟᱨ ᱚᱯᱷ ᱥᱠᱩᱞ ᱥᱮᱪᱮᱫ ᱫᱚᱯᱛᱚᱨ ᱯᱟᱦᱴᱟ ᱠᱷᱚᱱ ᱠᱚ ᱥᱳ ᱠᱚᱡᱽ ᱟᱠᱟᱫ ᱠᱤᱱᱟ ᱢᱮᱱᱛᱮ ᱥᱟᱥᱚᱱ ᱛᱟᱹᱨᱤ ᱯᱟᱦᱴᱟ ᱠᱷᱚᱱ ᱵᱟᱲᱟᱭ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱯᱟᱨᱚᱢᱮᱱ 2 ᱯᱷᱮᱵᱽᱨᱩᱣᱟᱨᱤ ᱦᱤᱞᱳᱜ ᱩᱱᱠᱤᱱ ᱫᱚ ᱥᱠᱩᱞ ᱨᱮᱜᱮ ᱠᱤᱱ ᱛᱟᱯᱟᱢ ᱞᱮᱱ ᱛᱟᱦᱮᱸᱫ᱾ ᱵᱷᱟᱨᱚᱛ ᱟᱨ ᱳᱭᱮᱥᱴ ᱤᱱᱰᱤᱡᱽ ᱫᱤᱥᱚᱢ ᱢᱩᱫᱽ ᱨᱮᱱᱟᱜ ᱫᱚᱥᱟᱨ ᱢᱤᱫ ᱢᱟᱦᱟᱨᱤ ᱫᱮᱥ ᱫᱤᱥᱚᱢ ᱠᱨᱤᱠᱮᱴ ᱠᱷᱮᱞᱳᱰ ᱫᱚ ᱜᱟᱯᱟ ᱟᱦᱢᱮᱫᱟᱵᱟᱫᱽ ᱨᱮ ᱦᱩᱭᱩᱜᱼᱟ᱾ ᱠᱮᱯᱴᱮᱱ ᱠᱮ ᱮᱞ ᱨᱟᱦᱩᱞ ᱟᱨ ᱢᱟᱭᱟᱝᱠ ᱟᱜᱚᱨᱣᱟᱞ ᱛᱟᱹᱠᱤᱱ ᱫᱚ ᱫᱚᱞ ᱨᱮᱠᱤᱱ ᱥᱮᱞᱮᱫ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱯᱮᱭᱟ ᱠᱷᱮᱞᱳᱰ ᱨᱮᱱᱟᱜ ᱯᱩᱭᱞᱩ ᱠᱷᱮᱞᱳᱰ ᱨᱮᱫᱚ ᱵᱷᱟᱨᱚᱛ 6 ᱩᱭᱠᱮᱴ ᱛᱮ ᱡᱤᱛᱠᱟᱹᱨ ᱠᱟᱛᱮ ᱦᱮᱯᱨᱟᱣ ᱨᱮ 1-0 ᱚᱨᱡᱚ ᱨᱮᱠᱚ ᱞᱟᱦᱟ ᱟᱠᱟᱱᱟ᱾ Indian super league football ISL ᱨᱮ ᱛᱮᱦᱮᱧ ᱫᱚ ATK Mohun ᱵᱟᱜᱟᱱ ᱟᱨ ᱦᱟᱭᱫᱨᱟᱵᱟᱫᱽ FC ᱫᱚᱞ ᱠᱤᱱ ᱥᱟᱢᱟᱝ ᱫᱟᱯᱨᱟᱢᱚᱜᱼᱟ᱾ ᱜᱳᱣᱟ ᱨᱮᱱᱟᱜ ᱵᱚᱢᱵᱳᱞᱤᱭᱟᱢ GMC athletic stadium ᱨᱮ ᱥᱤᱸᱜᱟᱹᱲ 7:30 ᱵᱟᱡᱟᱜ ᱚᱠᱛᱮ ᱠᱷᱮᱞᱳᱰ ᱫᱚ ᱮᱛᱚᱦᱚᱵᱚᱜᱼᱟ᱾ ᱦᱚᱞᱟᱱᱚᱜ ᱜᱳᱣᱟ ᱨᱮᱱᱟᱜ ᱛᱤᱞᱚᱠ ᱢᱚᱭᱫᱟᱱ ᱨᱮ ᱦᱩᱭᱮᱱ ᱠᱷᱮᱞᱳᱰ ᱨᱮ ᱳᱰᱤᱥᱟ FC ᱫᱚ 2-1 ᱜᱳᱞ ᱛᱮ SC East Bengal ᱵᱤᱨᱩᱫᱽ ᱨᱮᱠᱤᱱ ᱡᱤᱛᱠᱟᱹᱨ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱦᱚᱲᱢᱚ ᱦᱟᱨᱛᱟ ᱨᱮᱱᱟᱜ ᱡᱟᱦᱟᱸ ᱨᱮᱜᱮ ᱢᱟᱹᱞᱦᱟᱹ, ᱛᱟᱸᱵᱟ ᱨᱚᱝ ᱟᱨ ᱵᱟᱝᱠᱷᱟᱱ ᱟᱨᱟᱜ ᱢᱟᱪᱷᱟ ᱨᱚᱝ ᱨᱮᱱᱟᱜ ᱚᱥᱟᱨ ᱫᱟᱜᱽ ᱫᱚ ᱢᱩᱴᱨᱩᱡ ᱟᱡᱟᱨ ᱨᱮᱱᱟᱜ ᱪᱤᱠᱷᱱᱟᱹ ᱦᱩᱭ ᱫᱟᱲᱮᱭᱟᱜᱼᱟ᱾ ᱱᱚᱝᱠᱟᱱ ᱱᱤᱥᱟᱹᱱ ᱠᱚ ᱧᱮᱞ ᱧᱟᱢ ᱞᱮᱱᱠᱷᱟᱱ ᱮᱠᱟᱞ ᱵᱟᱝ ᱵᱤᱞᱚᱢ ᱠᱟᱛᱮ ᱥᱩᱨ ᱨᱮᱱ ᱥᱚᱨᱠᱟᱨᱤ ᱦᱟᱥᱯᱟᱛᱟᱞ ᱵᱟᱝᱠᱷᱟᱱ ᱦᱮᱞᱛᱷ ᱥᱮᱱᱴᱟᱨ ᱛᱮ ᱦᱤᱡᱩᱜ ᱯᱮ ᱟᱨ ᱯᱩᱨᱟᱹ ᱵᱤᱱ ᱯᱩᱭᱥᱟᱹ ᱛᱮ ᱛᱤᱠᱤᱪᱷᱟ ᱟᱨ MDT ᱨᱟᱱ ᱦᱟᱛᱟᱣ ᱡᱚᱝ ᱯᱮ᱾ ᱢᱩᱴᱨᱩᱡ ᱟᱡᱟᱨ ᱮᱛᱚᱦᱚᱵᱚᱜ ᱠᱟᱱ ᱚᱠᱛᱮ ᱨᱮᱜᱮ ᱛᱤᱠᱤᱪᱷᱟ ᱫᱚ ᱮᱛᱚᱦᱚᱵᱚᱜ ᱢᱟ᱾ ᱨᱳᱜᱽ ᱱᱤᱨᱤᱠ ᱟᱨ ᱛᱤᱠᱤᱪᱷᱟ ᱨᱮ ᱵᱤᱞᱚᱢ ᱞᱮᱱᱠᱷᱟᱱ ᱦᱚᱲᱢᱚ ᱦᱤᱸᱥ ᱞᱚᱠᱲᱮᱜᱼᱟ, ᱵᱟᱝᱠᱷᱟᱱ ᱱᱤᱡᱚᱨ ᱫᱟᱲᱮᱭᱟᱜᱼᱟ᱾ ᱫᱤᱥᱟᱹ ᱫᱚᱦᱚᱭ ᱢᱟ, ᱢᱚᱴᱷᱮ ᱢᱤᱫ ᱰᱳᱡᱽ MDT ᱨᱟᱱ ᱛᱮᱜᱮ 24 ᱴᱟᱲᱟᱝ ᱢᱩᱫᱽᱨᱮ ᱟᱡᱟᱨ ᱨᱮ ᱪᱷᱟᱲᱟᱣᱮᱫ ᱠᱟᱱ ᱢᱤᱫ ᱢᱩᱰᱨᱩᱡ ᱨᱩᱜᱤ ᱴᱷᱮᱱ ᱠᱷᱚᱱ ᱢᱩᱰᱨᱩᱡ ᱟᱡᱟᱨ ᱨᱮᱱ ᱵᱷᱟᱭᱨᱟᱥ ᱟᱨ ᱮᱴᱟᱜ ᱦᱚᱲ ᱴᱷᱮᱱ ᱩᱪᱟᱹᱲᱚᱜ ᱠᱚ ᱵᱚᱱᱫᱚᱭᱟ᱾ ᱯᱚᱪᱷᱤᱢ ᱵᱟᱝᱞᱟ ᱥᱚᱨᱠᱟᱨᱟᱜ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱫᱚᱯᱛᱚᱨ, ᱥᱟᱨᱟ ᱜᱷᱟᱹᱲᱤ ᱜᱮ ᱟᱢ ᱥᱟᱶᱛᱮ᱾ ᱱᱤᱛ ᱟᱸᱡᱚᱢ ᱛᱟᱵᱚᱱ ᱯᱮ ᱨᱚᱵᱤᱱᱫᱨᱚᱱᱟᱛᱷ ᱦᱟᱸᱥᱫᱟᱣᱟᱜ ᱫᱚᱝ ᱥᱮᱨᱮᱧ᱾ ᱜᱟᱰᱟ ᱵᱟᱹᱞᱤ ᱨᱮ ᱥᱩᱡᱩ ᱰᱟᱺᱰᱤ ᱥᱟᱺᱜᱤᱧ ᱜᱮᱭᱟ᱾ ᱜᱟᱛᱮ ᱜᱟᱛᱮ ᱠᱤᱱ ᱠᱚᱛᱮ᱾ ᱦᱟᱹᱥᱤ ᱟᱹᱛᱩ ᱡᱤᱞᱤᱧ ᱠᱩᱞᱤ, ᱛᱟᱞᱟ ᱠᱩᱞᱤ ᱠᱚᱸᱡᱟ ᱵᱟᱠᱩᱞ ᱨᱮ, ᱯᱮᱲᱟ ᱵᱩᱰᱷᱤ ᱫᱤᱱᱟᱹᱢ ᱜᱮ ᱱᱟᱣᱟ ᱯᱮᱲᱟ ᱜᱟᱫᱮᱞ ᱜᱟᱫᱮᱞ᱾ ᱯᱮᱲᱟ ᱵᱩᱰᱷᱤ ᱫᱤᱱᱟᱹᱢ ᱜᱮ ᱱᱟᱣᱟ ᱯᱮᱲᱟ ᱜᱟᱫᱮᱞ ᱜᱟᱫᱮᱞ᱾ ᱩᱥᱩᱞ ᱫᱟᱨᱮ ᱨᱮ ᱦᱮᱸᱥᱟᱜ ᱵᱤᱞᱤ, ᱞᱟᱯᱷᱟᱝ ᱰᱟᱹᱦᱟᱹᱨ ᱨᱮ ᱵᱟᱲᱮ ᱵᱤᱞᱤ, ᱯᱮᱲᱟ ᱵᱩᱰᱷᱤ ᱫᱤᱱᱟᱹᱢ ᱫᱤᱱ ᱠᱟᱶ ᱠᱤᱥᱱᱤ ᱪᱮᱨᱚ ᱵᱮᱨᱚ᱾ ᱯᱮᱲᱟ ᱵᱩᱰᱷᱤ ᱫᱤᱱᱟᱹᱢ ᱫᱤᱱ ᱠᱟᱶ ᱠᱤᱥᱱᱤ ᱪᱮᱨᱚ ᱵᱮᱨᱚ᱾ ᱜᱟᱰᱟ ᱵᱟᱹᱞᱤ ᱨᱮ ᱥᱩᱡᱩ ᱰᱟᱺᱰᱤ, ᱥᱟᱺᱜᱤᱧ ᱜᱮᱭᱟ ᱮᱱᱛᱮ ᱡᱷᱟᱨᱱᱟ ᱟᱲᱮ, ᱯᱮᱲᱟ ᱵᱩᱰᱷᱤ ᱫᱤᱱᱟᱹᱢ ᱫᱤᱱ ᱜᱟᱛᱮ ᱜᱟᱛᱮ ᱠᱮᱱᱮ ᱠᱚᱛᱮ᱾ ᱯᱮᱲᱟ ᱵᱩᱰᱷᱤ ᱫᱤᱱᱟᱹᱢ ᱫᱤᱱ ᱜᱟᱛᱮ ᱜᱟᱛᱮ ᱠᱮᱱᱮ ᱠᱚᱛᱮ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱨᱚᱵᱤᱱᱫᱨᱚᱱᱟᱛᱷ ᱦᱟᱸᱥᱫᱟ᱾ ᱱᱤᱛ ᱟᱸᱡᱚᱢ ᱛᱟᱵᱚᱱ ᱯᱮ ᱰᱤᱡᱤᱴᱟᱞ ᱵᱷᱤᱞᱮᱡᱽ ᱵᱟᱵᱚᱫ ᱛᱮ ᱛᱷᱩᱛᱤ, ᱛᱷᱩᱛᱤᱭᱮᱫᱟᱭ ᱵᱤᱡᱚᱭ ᱠᱩᱢᱟᱨ ᱢᱟᱹᱡᱷᱤ᱾ ᱵᱷᱟᱨᱚᱛ ᱥᱚᱨᱠᱟᱨ ᱰᱤᱡᱤᱴᱟᱞ ᱤᱱᱰᱤᱭᱟ ᱵᱮᱱᱟᱣ ᱞᱟᱹᱜᱤᱫ ᱯᱚᱨᱤᱠᱚᱞᱯᱚᱱᱟᱭ ᱦᱟᱛᱟᱣ ᱟᱠᱟᱫᱟ, ᱡᱟᱦᱟᱸ ᱫᱚ ᱵᱷᱟᱨᱚᱛ ᱨᱮᱱ ᱯᱨᱚᱫᱷᱟᱱ ᱢᱚᱱᱛᱨᱤ ᱰᱤᱡᱤᱴᱟᱞ ᱤᱱᱰᱤᱭᱟ ᱵᱟᱥᱛᱚᱵ ᱨᱮ ᱟᱹᱜᱩᱭ ᱞᱟᱹᱜᱤᱫ ᱮ ᱠᱩᱨᱩᱢᱩᱴᱩᱭᱮᱫᱟ᱾ ᱰᱤᱡᱤᱴᱟᱞ ᱤᱱᱰᱤᱭᱟ ᱵᱮᱱᱟᱣ ᱞᱟᱹᱜᱤᱫ 1 ᱡᱩᱞᱟᱭ 2015 ᱨᱮ ᱯᱚᱨᱤᱠᱚᱞᱯᱚᱱᱟᱭ ᱦᱟᱛᱟᱣ ᱟᱠᱟᱫᱟ ᱟᱨ 2019 ᱦᱟᱹᱵᱤᱡ ᱦᱟᱭ ᱥᱯᱤᱰ ᱤᱱᱴᱟᱨᱱᱮᱴ ᱱᱮᱴᱣᱟᱨᱠᱥ ᱢᱟᱫᱽᱫᱷᱚᱢ ᱛᱮ ᱢᱤᱫ ᱪᱟᱛᱚᱢ ᱩᱢᱩᱞ ᱨᱮ ᱥᱚᱨᱠᱟᱨᱟᱜ ᱥᱟᱱᱟᱢ ᱠᱟᱹᱢᱤ ᱦᱩᱭᱩᱜ ᱢᱟ ᱟᱨ ᱥᱚᱨᱠᱟᱨᱟᱜ ᱥᱟᱱᱟᱢ ᱥᱠᱤᱢ ᱟᱛᱳ ᱚᱲᱟᱜ ᱨᱮᱱ ᱥᱟᱱᱟᱢ ᱠᱚ ᱠᱚ ᱵᱟᱲᱟᱭ ᱢᱟ ᱟᱨ ᱠᱟᱹᱢᱤ ᱨᱮᱠᱚ ᱞᱟᱜᱟᱣ ᱫᱟᱲᱮᱭᱟᱜ ᱢᱟ ᱟᱹᱰᱤ ᱞᱚᱜᱚᱱ ᱛᱮ ᱟᱨ ᱟᱹᱰᱤ ᱱᱤᱠᱷᱩᱛ ᱵᱷᱟᱵᱽᱛᱮ᱾ ᱰᱤᱡᱤᱴᱟᱞ ᱤᱱᱰᱤᱭᱟ ᱵᱟᱥᱛᱚᱵ ᱨᱮ ᱟᱹᱜᱩᱭ ᱞᱟᱹᱜᱤᱫ Ministry of Communications and Information Technology ᱟᱺᱜᱤᱵᱷᱟᱨ ᱮ ᱜᱚᱜ ᱟᱠᱟᱫᱟ᱾ ᱰᱤᱡᱤᱴᱟᱞ ᱤᱱᱰᱤᱭᱟ ᱵᱟᱥᱛᱚᱵ ᱨᱮ ᱟᱹᱜᱩᱭ ᱞᱟᱹᱜᱤᱫ ᱯᱚᱱᱚᱛ ᱥᱚᱨᱠᱟᱨ ᱦᱚᱸ ᱟᱭᱢᱟ ᱞᱮᱠᱟᱱ ᱠᱟᱹᱢᱤ ᱦᱚᱨᱟᱭ ᱦᱟᱛᱟᱣ ᱮᱫᱟ᱾ ᱵᱷᱟᱨᱚᱛ ᱫᱤᱥᱚᱢ ᱨᱮ ᱛᱤᱱᱟᱹᱜ ᱢᱟᱹᱱᱢᱤ ᱢᱮᱱᱟᱜ ᱵᱚᱱᱟ, ᱥᱚᱦᱚᱨ ᱵᱟᱡᱟᱨ ᱠᱷᱚᱱ ᱟᱛᱳ ᱫᱤᱥᱚᱢ ᱨᱮᱜᱮ ᱡᱟᱹᱥᱛᱤ ᱢᱮᱱᱟᱜ ᱵᱚᱱᱟ᱾ ᱪᱮᱫᱟᱜ ᱥᱮ 2,50,000 ᱞᱮᱠᱟ ᱵᱷᱟᱨᱚᱛ ᱫᱤᱥᱚᱢ ᱨᱮ ᱟᱛᱳ ᱜᱮ ᱢᱮᱱᱟᱜ ᱛᱟᱵᱚᱱᱟ᱾ ᱚᱱᱟᱛᱮ ᱡᱚᱛᱚ ᱠᱷᱚᱱ ᱦᱟᱹᱵᱤᱡ ᱟᱛᱳ ᱫᱤᱥᱚᱢ ᱨᱮ ᱰᱤᱡᱤᱴᱟᱞ ᱵᱷᱤᱞᱮᱡᱽ ᱵᱟᱝ ᱵᱚᱱ ᱵᱮᱱᱟᱣ ᱫᱟᱲᱮᱭᱟᱜᱼᱟ, ᱩᱱ ᱦᱟᱹᱵᱤᱡ ᱰᱤᱡᱤᱴᱟᱞ ᱤᱱᱰᱤᱭᱟ ᱨᱮᱱᱟᱜ ᱯᱚᱨᱤᱠᱚᱞᱯᱚᱱᱟ ᱵᱟᱝ ᱵᱚᱱ ᱯᱩᱨᱟᱹᱣ ᱫᱟᱲᱮᱭᱟᱜᱼᱟ ᱥᱮ ᱵᱟᱝ ᱵᱟᱥᱛᱚᱵ ᱨᱮᱵᱚᱱ ᱟᱹᱜᱩ ᱫᱟᱲᱮᱭᱟᱜᱼᱟ᱾ ᱦᱟᱭ ᱥᱯᱤᱰ ᱤᱱᱴᱟᱨᱱᱮᱴ ᱱᱮᱴᱣᱟᱨᱠᱥ ᱢᱟᱫᱽᱫᱷᱚᱢ ᱛᱮ ᱟᱹᱰᱤ ᱟᱞᱜᱟ ᱛᱮ, ᱟᱹᱰᱤ ᱱᱤᱠᱷᱩᱛ ᱵᱷᱟᱵᱽᱛᱮ ᱠᱟᱹᱢᱤ ᱵᱚᱱ ᱟᱹᱫᱟᱹᱭ ᱫᱟᱲᱮᱭᱟᱜ ᱢᱟ᱾ ᱡᱟᱦᱟᱱᱟᱜ ᱠᱤᱨᱤᱧ ᱟᱹᱠᱷᱨᱤᱧ ᱨᱮᱦᱚᱸ ᱤᱱᱴᱟᱨᱱᱮᱴ ᱟᱨ ᱢᱳᱵᱟᱭᱤᱞ ᱵᱮᱝᱠᱤᱝ ᱢᱟᱫᱽᱫᱷᱚᱢ ᱛᱮ ᱠᱟᱹᱣᱰᱤ ᱵᱚᱱ ᱮᱯᱮᱢ ᱪᱟᱯᱟᱞ ᱫᱟᱲᱮᱭᱟᱜᱼᱟ᱾ ᱚᱱᱟᱨᱮ ᱠᱤᱨᱤᱧ ᱟᱹᱠᱷᱨᱤᱧ ᱵᱟᱱᱟ ᱦᱚᱲᱟᱜ ᱥᱩᱵᱤᱫᱷᱟ ᱥᱮ ᱯᱷᱟᱭᱫᱟ ᱦᱩᱭᱩᱜ ᱛᱟᱹᱠᱤᱱᱟ᱾ ᱠᱟᱜᱚᱡᱽ ᱨᱮᱱᱟᱜ ᱚᱯᱚᱪᱚᱭ ᱵᱟᱝ ᱦᱩᱭᱩᱜᱼᱟ ᱟᱨ ᱥᱚᱢᱚᱭ ᱦᱚᱸ ᱵᱟᱧᱪᱟᱜ ᱛᱟᱵᱚᱱᱟ᱾ ᱟᱨ ᱟᱵᱚᱣᱟᱜ ᱦᱚᱠ ᱠᱷᱚᱱ ᱦᱚᱸ ᱵᱟᱝ ᱮᱲᱮ ᱥᱮ ᱮᱸᱰᱮᱞ ᱫᱟᱲᱮᱭᱟᱵᱚᱱᱟ᱾ ᱦᱟᱭ ᱥᱯᱤᱰ ᱤᱱᱴᱟᱨᱱᱮᱴ ᱱᱮᱴᱣᱟᱨᱠᱥ ᱢᱟᱫᱽᱫᱷᱚᱢ ᱛᱮ ᱥᱩᱵᱤᱫᱷᱟ ᱧᱟᱢ, ᱡᱮᱢᱚᱱ ᱯᱟᱹᱴᱷᱩᱣᱟᱹ ᱠᱚ ᱞᱟᱹᱜᱤᱫ ᱥᱠᱩᱞ ᱨᱮ ᱵᱷᱚᱨᱛᱤᱜ ᱞᱟᱹᱜᱤᱫ ᱚᱠᱟ ᱥᱠᱩᱞ ᱨᱮ ᱛᱤᱥ ᱠᱷᱚᱱ ᱯᱷᱚᱨᱢ ᱯᱷᱤᱞᱟᱯ ᱦᱩᱭᱩᱜᱼᱟᱱ, ᱯᱷᱚᱨᱢ ᱯᱷᱤᱞᱟᱯ ᱨᱮᱱᱟᱜ ᱢᱩᱪᱟᱹᱫ ᱫᱤᱱ ᱛᱤᱥ ᱟᱨ ᱨᱮᱡᱟᱞᱴ, ᱵᱷᱚᱨᱛᱤ ᱨᱮᱱᱟᱜ ᱛᱟᱹᱨᱤᱠᱷ, ᱦᱳᱥᱴᱮᱞ ᱨᱮ ᱛᱟᱦᱮᱸ ᱨᱮᱱᱟᱜ ᱥᱩᱵᱤᱫᱷᱟ ᱢᱮᱱᱟᱜᱼᱟ ᱥᱮ ᱵᱟᱝ, ᱛᱤᱱᱟᱹᱜ ᱠᱟᱹᱣᱰᱤ ᱞᱟᱜᱟᱜᱼᱟ, ᱟᱨᱦᱚᱸ ᱟᱹᱰᱤ ᱜᱚᱴᱟᱝ ᱠᱷᱚᱵᱚᱨ ᱤᱱᱴᱟᱨᱱᱮᱴ ᱢᱟᱫᱽᱫᱷᱚᱢ ᱛᱮ ᱵᱟᱲᱟᱭᱚᱜᱼᱟ᱾ ᱠᱚᱞᱮᱡᱽ ᱨᱮᱦᱚᱸ ᱚᱱᱠᱟᱜᱮ ᱚᱠᱟ ᱠᱚᱞᱮᱡᱽ ᱨᱮ ᱪᱮᱫ ᱪᱮᱫ ᱵᱤᱥᱚᱭ ᱢᱮᱱᱟᱜᱼᱟ, ᱪᱮᱫ ᱵᱤᱥᱚᱭ ᱠᱚᱨᱮ ᱚᱱᱟᱨᱥ ᱢᱮᱱᱟᱜᱼᱟ, ᱚᱠᱟ ᱞᱟᱭᱤᱱ ᱛᱮᱢ ᱯᱟᱲᱦᱟᱜᱼᱟ, ᱟᱨᱴᱥ, ᱥᱟᱭᱮᱱᱥ, ᱠᱚᱢᱟᱨᱥ ᱥᱮ agriculture, technical line, engineer, medical, polytechnic, ITI, joint ᱯᱚᱨᱤᱠᱠᱷᱟ ᱞᱟᱹᱜᱤᱫ ᱯᱷᱚᱨᱢ ᱯᱷᱤᱞᱟᱯ, ᱛᱤᱥ ᱯᱚᱨᱤᱠᱠᱷᱟ, ᱛᱟᱹᱨᱤᱠᱷ, ᱨᱮᱡᱟᱞᱴ, ᱠᱟᱣᱩᱱᱥᱤᱞᱤᱝ, ᱵᱷᱚᱨᱛᱤ ᱨᱮᱱᱟᱜ ᱛᱟᱹᱨᱤᱠᱷ, ᱚᱠᱟ ᱠᱚᱞᱮᱡᱽ ᱠᱚᱨᱮᱢ ᱵᱷᱚᱨᱛᱤᱜᱼᱟ, ᱤᱭᱩᱱᱤᱵᱷᱟᱨᱥᱤᱴᱤ ᱨᱮᱦᱚᱸ ᱵᱷᱚᱨᱛᱤ ᱞᱟᱹᱜᱤᱫ ᱚᱱᱠᱟᱜᱮ ᱥᱟᱱᱟᱢ ᱠᱷᱚᱵᱚᱨ ᱦᱟᱭ ᱥᱯᱤᱰ ᱤᱱᱴᱟᱨᱱᱮᱴ ᱱᱮᱴᱣᱟᱨᱠᱥ ᱢᱟᱫᱽᱫᱷᱚᱢ ᱛᱮ ᱵᱟᱲᱟᱭ ᱫᱟᱲᱮᱭᱟᱜ ᱟᱢ᱾ ᱟᱛᱳ ᱚᱲᱟᱜ ᱨᱮᱱ ᱵᱟᱹᱵᱩ ᱢᱟᱹᱭ ᱛᱟᱠᱚ ᱯᱟᱲᱦᱟᱣ ᱯᱩᱨᱟᱹᱣ ᱠᱟᱛᱮᱫ ᱵᱟᱝ ᱠᱚ ᱵᱟᱲᱟᱭ ᱫᱟᱲᱮᱭᱟᱜᱼᱟ ᱪᱮᱫ ᱤᱧ ᱪᱤᱠᱟᱹᱭᱟ, ᱢᱮᱱᱠᱷᱟᱱ ᱤᱱᱴᱟᱨᱱᱮᱴ ᱢᱟᱫᱽᱫᱷᱚᱢ ᱛᱮ ᱟᱹᱰᱤ ᱜᱚᱴᱟᱝ ᱪᱟᱹᱠᱨᱤ ᱨᱮᱱᱟᱜ ᱠᱷᱚᱵᱚᱨ ᱮᱢ ᱧᱟᱢᱟᱱ, ᱡᱮᱢᱚᱱ ᱨᱮᱞ, ᱵᱮᱝᱠ, ᱥᱮᱞ, ᱰᱤᱯᱷᱮᱱᱥ, ᱯᱩᱞᱤᱥ, UPSC, WBCS, SSC, PSC, LIC, district ᱞᱮᱵᱮᱞ ᱪᱟᱹᱠᱨᱤ, ᱟᱨᱦᱚᱸ ᱪᱟᱹᱠᱨᱤ ᱞᱟᱹᱜᱤᱫ ᱴᱨᱮᱱᱤᱝ, ᱠᱳᱪᱤᱝ, ᱟᱨᱦᱚᱸ ᱵᱮᱵᱽᱥᱟ, ᱠᱚᱱᱴᱨᱟᱠᱴ ᱠᱟᱹᱢᱤ, ᱥᱮᱞᱯᱷ ᱮᱢᱯᱞᱚᱭᱢᱮᱱᱴ ᱠᱟᱛᱮᱫ ᱨᱳᱡᱽᱜᱟᱨ ᱨᱮᱱᱟᱜ ᱠᱷᱚᱵᱚᱨ ᱦᱚᱸ ᱦᱟᱭ ᱥᱯᱤᱰ ᱤᱱᱴᱟᱨᱱᱮᱴ ᱱᱮᱴᱣᱟᱨᱠᱥ ᱢᱟᱫᱽᱫᱷᱚᱢ ᱛᱮ ᱵᱟᱲᱟᱭ ᱜᱟᱱᱚᱜᱼᱟ᱾ ᱪᱟᱹᱠᱨᱤ ᱞᱟᱹᱜᱤᱫ ᱛᱤᱥ ᱠᱷᱚᱱ ᱯᱷᱚᱨᱢ ᱯᱷᱤᱞᱟᱯ, ᱛᱤᱥ ᱢᱩᱪᱟᱹᱫ ᱫᱤᱱ, ᱪᱮᱫ ᱥᱟᱨᱴᱤᱯᱷᱤᱠᱮᱴ ᱞᱟᱜᱟᱜᱼᱟ, ᱛᱤᱥ ᱯᱚᱨᱤᱠᱠᱷᱟ, ᱥᱮᱱᱴᱟᱨ ᱚᱠᱟᱨᱮ, ᱯᱚᱨᱤᱠᱠᱷᱟ ᱫᱩᱲᱩᱵ ᱞᱟᱹᱜᱤᱫ ᱮᱰᱢᱤᱴ ᱠᱟᱨᱰ, ᱛᱤᱥ ᱨᱮᱡᱟᱞᱴ, ᱯᱟᱥ ᱞᱮᱠᱷᱟᱱ ᱚᱠᱟᱨᱮ ᱡᱳᱜᱟᱡᱳᱜᱟᱢ, ᱥᱟᱱᱟᱢ ᱠᱷᱚᱵᱚᱨ ᱤᱱᱴᱟᱨᱱᱮᱴ ᱢᱟᱫᱽᱫᱷᱚᱢ ᱛᱮ ᱵᱟᱲᱟᱭ ᱜᱟᱱᱚᱜᱼᱟ᱾ ᱦᱟᱸᱰᱮ ᱱᱟᱰᱮ ᱫᱟᱬᱟᱱ ᱵᱟᱝ ᱦᱩᱭᱩᱜᱼᱟ, ᱥᱚᱢᱚᱭ ᱟᱨ ᱠᱟᱹᱣᱰᱤ ᱦᱚᱸ ᱵᱟᱧᱪᱟᱜᱼᱟᱱ᱾ ᱪᱟᱹᱥᱤ ᱠᱚ ᱞᱟᱹᱜᱤᱫ ᱠᱨᱤᱥᱤ ᱦᱮᱞᱯᱞᱟᱭᱤᱱ ᱢᱟᱫᱽᱫᱷᱚᱢ ᱛᱮ ᱥᱟᱱᱟᱢ ᱞᱮᱠᱟᱱᱟᱜ ᱠᱷᱚᱵᱚᱨ ᱵᱟᱲᱟᱭ ᱜᱟᱱᱚᱜᱼᱟ, ᱡᱮᱢᱚᱱ ᱚᱠᱟ ᱦᱟᱥᱟᱨᱮ ᱪᱮᱫ ᱮᱢ ᱪᱟᱥᱟ, ᱪᱮᱫ ᱠᱚᱢ ᱞᱟᱜᱟᱣᱟ, ᱟᱨ ᱟᱵᱚᱦᱟᱣᱟ ᱠᱷᱚᱵᱚᱨ ᱦᱚᱸ ᱵᱟᱲᱟᱭᱚᱜᱼᱟ᱾ ᱥᱚᱨᱠᱟᱨ ᱪᱟᱹᱥᱤ ᱠᱚ ᱞᱟᱜᱟᱫ ᱟᱹᱰᱤ ᱜᱚᱴᱟᱝ ᱥᱩᱵᱤᱫᱷᱟᱭ ᱮᱢᱚᱜ ᱠᱟᱱᱟ, ᱡᱮᱢᱚᱱ ᱥᱚᱨᱠᱟᱨᱤ ᱞᱳᱱ ᱪᱮᱠᱟᱛᱮᱢ ᱧᱟᱢᱟ, ᱚᱠᱟ ᱵᱮᱝᱠ ᱠᱷᱚᱱᱮᱢ ᱧᱟᱢᱟ, ᱪᱟᱥ ᱠᱟᱹᱢᱤ ᱨᱮᱱᱟᱜ ᱥᱟᱱᱟᱢ ᱠᱤᱨᱤᱧ ᱞᱟᱹᱜᱤᱫ ᱥᱟᱵᱥᱤᱰᱤ ᱛᱮ ᱪᱮᱫ ᱠᱚᱢ ᱧᱟᱢᱟᱱ, ᱠᱤᱥᱟᱱ ᱠᱨᱮᱰᱤᱴ ᱠᱟᱨᱰ ᱠᱷᱚᱱ ᱪᱮᱫ ᱥᱩᱵᱤᱫᱷᱟᱢ ᱧᱟᱢᱟ, ᱥᱟᱱᱟᱢ ᱠᱷᱚᱵᱚᱨ ᱦᱟᱭ ᱥᱯᱤᱰ ᱤᱱᱴᱟᱨᱱᱮᱴ ᱱᱮᱴᱣᱟᱨᱠ ᱢᱟᱫᱽᱫᱷᱚᱢ ᱛᱮ ᱵᱟᱲᱟᱭᱚᱜᱼᱟ᱾ ᱜᱨᱟᱢ ᱯᱚᱧᱪᱟᱭᱮᱛ ᱟᱹᱰᱤ ᱜᱚᱴᱟᱝ ᱠᱟᱹᱢᱤ ᱦᱩᱭᱩᱜ ᱠᱟᱱᱟ᱾ ᱪᱮᱫ ᱠᱟᱹᱢᱤ ᱚᱠᱟᱨᱮ ᱦᱩᱭᱩᱜ ᱠᱟᱱ ᱪᱮᱠᱟᱛᱮᱢ ᱵᱟᱲᱟᱭᱟ? ᱠᱟᱹᱢᱤ ᱨᱮᱱᱟᱜ ᱴᱮᱱᱰᱟᱨ ᱦᱩᱭᱩᱜᱼᱟᱱ ᱤᱱᱴᱟᱨᱱᱮᱴ ᱢᱟᱫᱽᱫᱷᱚᱢ ᱛᱮ ᱚᱱᱟ ᱠᱷᱚᱱᱮᱢ ᱵᱟᱲᱟᱭ ᱫᱟᱲᱮᱭᱟᱜᱼᱟ ᱥᱮ ᱠᱟᱹᱢᱤ ᱦᱟᱛᱟᱣ ᱫᱟᱲᱮᱭᱟᱜᱼᱟᱢ᱾ 100 ᱫᱤᱱ ᱨᱮᱱᱟᱜ ᱠᱟᱹᱢᱤ ᱡᱚᱵ ᱠᱟᱨᱰ ᱢᱟᱫᱽᱫᱷᱚᱢ ᱛᱮ ᱥᱚᱢᱟᱱ ᱛᱮ ᱠᱟᱹᱢᱤ ᱠᱚ ᱧᱟᱢ ᱢᱟ, ᱚᱠᱚᱭ ᱜᱮ ᱠᱚᱢ ᱵᱮᱥᱤ ᱟᱞᱚ ᱦᱩᱭᱩᱜ, ᱟᱨ ᱵᱮᱝᱠ ᱮᱠᱟᱣᱩᱱᱴ ᱢᱟᱫᱽᱫᱷᱚᱢ ᱛᱮ ᱠᱟᱹᱢᱤ ᱨᱮᱱᱟᱜ ᱠᱩᱲᱟᱹᱭ ᱠᱚ ᱧᱟᱢᱟ᱾ ᱥᱚᱨᱠᱟᱨ ᱠᱷᱚᱱ ᱥᱟᱨᱴᱤᱯᱷᱤᱠᱮᱴ ᱦᱟᱛᱟᱣ ᱞᱟᱹᱜᱤᱫ ᱰᱚᱠᱩᱢᱮᱱᱴᱥ ᱡᱚᱢᱟ, ᱠᱟᱥᱴ ᱥᱟᱨᱴᱤᱯᱷᱤᱠᱮᱴ ᱦᱟᱛᱟᱣ, ᱵᱟᱨᱛᱷ ᱥᱟᱨᱴᱤᱯᱷᱤᱠᱮᱴ ᱦᱟᱛᱟᱣ, ᱰᱮᱛᱷ ᱥᱟᱨᱴᱤᱯᱷᱤᱠᱮᱴ ᱦᱟᱛᱟᱣ, ᱨᱮᱥᱚᱱ ᱠᱟᱨᱰ ᱦᱟᱛᱟᱣ, ᱥᱟᱱᱟᱢ ᱜᱮ ᱤᱱᱴᱟᱨᱱᱮᱴ ᱢᱟᱫᱽᱫᱷᱚᱢ ᱛᱮ ᱦᱟᱛᱟᱣ ᱫᱟᱲᱮᱭᱟᱜᱼᱟᱢ᱾ ᱤᱞᱮᱠᱴᱨᱤᱠᱮᱞ ᱵᱤᱞ ᱤᱞᱮᱠᱴᱨᱤᱠ ᱚᱯᱷᱤᱥ ᱵᱟᱝ ᱥᱮᱱ ᱠᱟᱛᱮᱫ ᱦᱚᱸ ᱚᱲᱟᱜ ᱠᱷᱚᱱ ᱜᱮ ᱢᱳᱵᱟᱭᱤᱞ ᱵᱮᱝᱠᱤᱝ ᱢᱟᱫᱽᱫᱷᱚᱢ ᱛᱮ ᱵᱤᱞᱮᱢ ᱡᱚᱢᱟ ᱫᱟᱲᱮᱭᱟᱜᱼᱟ᱾ ᱴᱨᱮᱱ ᱨᱤᱡᱟᱨᱵᱷᱮᱥᱚᱱ, ᱥᱴᱮᱥᱚᱱ ᱵᱟᱝ ᱥᱮᱱ ᱠᱟᱛᱮᱫ ᱚᱲᱟᱜ ᱠᱷᱚᱱ ᱜᱮ ᱢᱳᱵᱟᱭᱤᱞ ᱯᱷᱳᱱ᱾ ᱟᱛᱳ ᱫᱤᱥᱚᱢ ᱨᱮ ᱜᱤᱨᱟᱹᱵᱟᱹᱥᱤᱭᱟᱱ ᱦᱚᱲ ᱤᱱᱴᱟᱨᱱᱮᱴ ᱨᱮᱭᱟᱜ ᱥᱩᱵᱤᱫᱷᱟ ᱵᱚᱱ ᱦᱟᱛᱟᱣ ᱞᱮᱠᱷᱟᱱ ᱟᱵᱚᱣᱟᱜ ᱜᱮ ᱡᱤᱭᱚᱱ ᱦᱚᱨᱟ ᱥᱚᱞᱦᱮᱜᱼᱟ᱾ ᱤᱱᱴᱟᱨᱱᱮᱴ ᱥᱩᱵᱤᱫᱷᱟ ᱵᱚᱱ ᱦᱟᱛᱟᱣ ᱢᱟ, ᱮᱸᱰᱮᱠᱷᱟᱱ ᱥᱚᱨᱠᱟᱨᱟᱜ ᱰᱤᱡᱤᱴᱮᱞ ᱵᱷᱤᱞᱮᱡᱽ ᱯᱚᱱᱛᱷᱟ ᱦᱚᱸ ᱡᱚᱥ ᱨᱮ ᱥᱮᱴᱮᱨ ᱫᱟᱲᱮᱭᱟᱜᱼᱟ᱾ ᱟᱨ ᱟᱵᱚ ᱦᱚᱸ ᱥᱚᱨᱠᱟᱨᱟᱜ ᱯᱚᱱᱛᱷᱟ ᱞᱟᱦᱟᱭ ᱨᱮ ᱜᱚᱲᱚ ᱵᱚᱱ ᱮᱢ ᱫᱟᱲᱮᱭᱟᱜᱼᱟ᱾ ᱰᱤᱡᱤᱴᱟᱞ ᱵᱷᱤᱞᱮᱡᱽ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱵᱤᱡᱚᱭ ᱠᱩᱢᱟᱨ ᱢᱟᱹᱡᱷᱤ᱾ ᱱᱤᱛ ᱟᱸᱡᱚᱢ ᱛᱟᱵᱚᱱ ᱯᱮ ᱨᱚᱛᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱨᱚᱛᱢᱚᱱᱤ ᱦᱮᱢᱵᱽᱨᱚᱢ ᱟᱨ ᱥᱩᱠᱷᱤ ᱦᱟᱸᱥᱫᱟ᱾ ᱨᱚᱛᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱚᱛᱢᱚᱱᱤ ᱦᱮᱢᱵᱽᱨᱚᱢ ᱟᱨ ᱥᱩᱠᱷᱤ ᱦᱟᱸᱥᱫᱟ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱵᱤᱡᱚᱭ ᱴᱩᱰᱩ ᱟᱨ ᱥᱟᱶᱛᱮᱱ ᱠᱚᱣᱟᱜ ᱥᱮᱨᱮᱧ ᱟᱨ ᱡᱚᱵᱟᱨᱟᱱᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱟᱨ ᱯᱷᱩᱱᱩᱨᱜᱟᱹᱞ ᱟᱲᱟᱝ ᱨᱮ ᱟᱸᱡᱚᱢᱚᱜᱼᱟ ᱦᱩᱞᱜᱟᱹᱨᱤᱭᱟᱹ ᱪᱟᱨᱩᱪᱚᱱᱫᱨᱚ ᱥᱤᱫᱩ ᱥᱚᱨᱮᱱ ᱵᱟᱵᱚᱫ ᱛᱮ ᱛᱷᱩᱛᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱦᱚᱲᱢᱚ ᱦᱟᱨᱛᱟ ᱨᱮᱱᱟᱜ ᱡᱟᱦᱟᱸ ᱨᱮᱜᱮ ᱢᱟᱹᱞᱦᱟᱹ, ᱛᱟᱸᱵᱟ ᱨᱚᱝ ᱟᱨ ᱵᱟᱝᱠᱷᱟᱱ ᱟᱨᱟᱜ ᱢᱟᱪᱷᱟ ᱨᱚᱝ ᱨᱮᱱᱟᱜ ᱚᱥᱟᱨ ᱫᱟᱜᱽ ᱫᱚ ᱢᱩᱴᱨᱩᱡ ᱟᱡᱟᱨ ᱨᱮᱱᱟᱜ ᱪᱤᱠᱷᱱᱟᱹ ᱦᱩᱭ ᱫᱟᱲᱮᱭᱟᱜᱼᱟ᱾ ᱱᱚᱝᱠᱟᱱ ᱱᱤᱥᱟᱹᱱ ᱠᱚ ᱧᱮᱞ ᱧᱟᱢ ᱞᱮᱱᱠᱷᱟᱱ ᱮᱠᱟᱞ ᱵᱟᱝ ᱵᱤᱞᱚᱢ ᱠᱟᱛᱮ ᱥᱩᱨ ᱨᱮᱱ ᱥᱚᱨᱠᱟᱨᱤ ᱦᱟᱥᱯᱟᱛᱟᱞ ᱵᱟᱝᱠᱷᱟᱱ ᱦᱮᱞᱛᱷ ᱥᱮᱱᱴᱟᱨ ᱛᱮ ᱦᱤᱡᱩᱜ ᱯᱮ ᱟᱨ ᱯᱩᱨᱟᱹ ᱵᱤᱱ ᱯᱩᱭᱥᱟᱹ ᱛᱮ ᱛᱤᱠᱤᱪᱷᱟ ᱟᱨ MDT ᱨᱟᱱ ᱦᱟᱛᱟᱣ ᱡᱚᱝ ᱯᱮ᱾ ᱢᱩᱴᱨᱩᱡ ᱟᱡᱟᱨ ᱮᱛᱚᱦᱚᱵᱚᱜ ᱠᱟᱱ ᱚᱠᱛᱮ ᱨᱮᱜᱮ ᱛᱤᱠᱤᱪᱷᱟ ᱫᱚ ᱮᱛᱚᱦᱚᱵᱚᱜ ᱢᱟ᱾ ᱨᱳᱜᱽ ᱱᱤᱨᱤᱠ ᱟᱨ ᱛᱤᱠᱤᱪᱷᱟ ᱨᱮ ᱵᱤᱞᱚᱢ ᱞᱮᱱᱠᱷᱟᱱ ᱦᱚᱲᱢᱚ ᱦᱤᱸᱥ ᱞᱚᱠᱲᱮᱜᱼᱟ, ᱵᱟᱝᱠᱷᱟᱱ ᱱᱤᱡᱚᱨ ᱫᱟᱲᱮᱭᱟᱜᱼᱟ᱾ ᱫᱤᱥᱟᱹ ᱫᱚᱦᱚᱭ ᱢᱟ, ᱢᱚᱴᱷᱮ ᱢᱤᱫ ᱰᱳᱡᱽ MDT ᱨᱟᱱ ᱛᱮᱜᱮ 24 ᱴᱟᱲᱟᱝ ᱢᱩᱫᱽᱨᱮ ᱟᱡᱟᱨ ᱨᱮ ᱪᱷᱟᱨᱟᱣᱮᱫ ᱠᱟᱱ ᱢᱤᱫ ᱢᱩᱰᱩᱨᱩᱡ ᱨᱩᱜᱤ ᱴᱷᱮᱱ ᱠᱷᱚᱱ ᱢᱩᱰᱩᱨᱩᱡ ᱟᱡᱟᱨ ᱨᱮᱱ ᱵᱷᱟᱭᱨᱟᱥ ᱟᱨ ᱮᱴᱟᱜ ᱦᱚᱲ ᱴᱷᱮᱱ ᱩᱪᱟᱹᱲᱚᱜ ᱠᱚ ᱵᱚᱱᱫᱚᱭᱟ᱾ ᱯᱚᱪᱷᱤᱢ ᱵᱟᱝᱞᱟ ᱥᱚᱨᱠᱟᱨᱟᱜ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱫᱚᱯᱛᱚᱨ, ᱥᱟᱨᱟ ᱜᱷᱟᱹᱲᱤ ᱜᱮ ᱟᱢ ᱥᱟᱶᱛᱮ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱜᱳᱞᱟᱯᱤ ᱦᱟᱸᱥᱫᱟ ᱥᱟᱶᱛᱮᱱ ᱠᱚᱣᱟᱜ ᱵᱟᱦᱟ ᱰᱟᱦᱟᱨ ᱥᱮᱨᱮᱧ᱾ ᱥᱮᱨᱮᱧ ᱨᱮᱫᱚ ᱜᱳᱞᱟᱯᱤ ᱦᱟᱸᱥᱫᱟ ᱟᱨ ᱥᱩᱨᱩᱡᱽᱢᱩᱱᱤ ᱴᱩᱰᱩ᱾ ᱜᱳᱞᱟᱯᱤ ᱦᱟᱸᱥᱫᱟ ᱟᱨ ᱥᱟᱶᱛᱮᱱ ᱠᱚᱣᱟᱜ ᱵᱟᱦᱟ ᱰᱟᱦᱟᱨ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱞᱟᱯᱤ ᱦᱟᱸᱥᱫᱟ ᱟᱨ ᱥᱩᱨᱩᱡᱽᱢᱩᱱᱤ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾